ᱵᱚᱭᱦᱟ, ᱱᱚᱣᱟ ᱥᱚᱝᱥᱟᱨ ᱨᱮ ᱚᱠᱟ ᱫᱚ ᱱᱚᱝᱠᱟᱱ ᱯᱨᱚᱵᱞᱮᱢ ᱨᱮᱵᱚᱱ ᱯᱷᱟᱸᱥᱟᱣ ᱠᱚᱜ ᱠᱟᱱᱟ ᱟᱨ ᱚᱱᱟ ᱠᱷᱚᱱ ᱩᱰᱩᱠᱚᱜ ᱞᱟᱹᱜᱤᱫ ᱦᱚᱨ ᱜᱮ ᱵᱟᱵᱚᱱ ᱧᱮᱞ ᱧᱟᱢ ᱫᱟᱲᱮᱭᱟᱜ ᱠᱟᱱᱟ ᱡᱮ ᱪᱮᱫ ᱤᱧ ᱪᱤᱠᱟ ᱞᱮᱠᱷᱟᱡ ᱞᱟᱦᱟ ᱥᱮᱫ ᱤᱧ ᱪᱟᱞᱟᱣ ᱫᱟᱲᱮᱭᱟᱜᱼᱟ ᱥᱮ ᱚᱠᱟᱴᱟᱜ ᱤᱧ ᱠᱟᱹᱢᱤ ᱞᱮᱠᱷᱟᱡ ᱤᱧᱟᱹᱜ ᱯᱨᱚᱵᱞᱮᱢ ᱥᱚᱞᱵᱷᱚᱜ ᱛᱤᱧᱟᱹ, ᱡᱚᱵᱠᱤ ᱚᱱᱟ ᱨᱮᱭᱟᱜ ᱥᱚᱞᱩᱥᱚᱱ ᱟᱵᱚ ᱥᱩᱨ ᱨᱮᱜᱮ ᱛᱟᱦᱮᱱ ᱠᱟᱱᱟ᱾ ᱟᱫᱚ ᱚᱱᱟᱛᱮ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱡᱩᱫᱤ ᱡᱟᱦᱟᱸ ᱞᱮᱠᱟᱱ ᱯᱨᱚᱵᱞᱮᱢ ᱨᱮ ᱟᱢ ᱯᱷᱟᱸᱥᱟᱣ ᱠᱟᱱᱟ ᱵᱚᱭᱦᱟ ᱟᱨ ᱚᱱᱟ ᱠᱷᱚᱱ ᱩᱰᱩᱠᱚᱜ ᱞᱟᱹᱜᱤᱫ ᱦᱚᱨ ᱵᱟᱢ ᱧᱮᱞ ᱧᱟᱢ ᱮᱫᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱤᱧᱟᱹᱜ ᱯᱟᱹᱛᱭᱟᱹᱣ ᱢᱮᱱᱟᱜᱼᱟ ᱵᱚᱭᱦᱟ, ᱱᱚᱣᱟ ᱵᱷᱤᱰᱤᱭᱳ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ, ᱛᱚᱵᱮ ᱠᱷᱟᱱ ᱡᱟᱦᱟᱸ ᱛᱤᱱ ᱢᱟᱨᱟᱝ ᱯᱨᱚᱵᱞᱮᱢ ᱨᱮᱜᱮᱢ ᱯᱷᱟᱸᱥᱟᱣ ᱟᱠᱟᱱ, ᱞᱟᱦᱟ ᱥᱮᱫ ᱪᱟᱞᱟᱜ ᱞᱟᱹᱜᱤᱫ ᱟᱢ ᱛᱮᱜᱮ ᱦᱚᱨᱮᱢ ᱧᱮᱞ ᱧᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱵᱚᱱᱟ, ᱚᱱᱟᱛᱮ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱵᱤᱱᱟᱹ ᱥᱠᱤᱯ ᱛᱮ ᱧᱮᱞ ᱢᱮ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱟᱹᱰᱤ ᱢᱟᱨᱟᱝ ᱨᱟᱡᱟᱭ ᱛᱟᱦᱮᱸ ᱠᱟᱱᱟ᱾ ᱟᱫᱚ ᱵᱚᱭᱦᱟ, ᱩᱱᱤ ᱨᱟᱡᱟᱣᱟᱜ ᱢᱤᱫᱴᱮᱡ ᱜᱩᱱ ᱛᱟᱦᱮᱸ ᱠᱟᱱ ᱛᱟᱭᱟ, ᱟᱠᱚ ᱟᱛᱳ ᱨᱮ ᱡᱟᱦᱟᱱᱟᱜ ᱜᱮ ᱡᱷᱚᱜᱽᱲᱟ ᱡᱷᱚᱸᱡᱚᱴ ᱦᱩᱭᱩᱜ ᱠᱟᱱ ᱛᱟᱦᱮᱱᱟ ᱵᱚᱭᱦᱟ, ᱩᱱᱤ ᱨᱟᱡᱟ ᱴᱷᱮᱡ ᱜᱮᱠᱚ ᱜᱟᱞᱢᱟᱨᱟᱣ ᱦᱚᱪᱚᱭᱮᱫ ᱠᱟᱱ ᱛᱟᱦᱮᱱᱟ᱾ ᱪᱟᱦᱮ ᱠᱟᱹᱴᱤᱡ ᱜᱮ ᱪᱟᱦᱮ ᱢᱟᱨᱟᱝ ᱜᱮ, ᱢᱟᱱᱮ ᱡᱟᱦᱟᱸ ᱞᱮᱠᱟᱱ ᱡᱷᱚᱜᱽᱲᱟ ᱡᱷᱚᱸᱡᱚᱴ ᱜᱮ ᱦᱩᱭᱩᱜ ᱠᱟᱱ ᱛᱟᱦᱮᱱᱟ, ᱩᱱᱤ ᱨᱟᱡᱟ ᱴᱷᱮᱡ ᱜᱮᱠᱚ ᱜᱟᱞᱢᱟᱨᱟᱣ ᱦᱚᱪᱚᱭᱮᱫ ᱠᱟᱱ ᱛᱟᱦᱮᱱᱟ᱾ ᱪᱮᱫᱟᱜ ᱥᱮ ᱛᱮ ᱩᱱᱤ ᱨᱟᱡᱟᱣᱟᱜ ᱜᱩᱱ ᱩᱱᱟᱹᱜ ᱢᱚᱡᱽ ᱜᱮ ᱛᱟᱦᱮᱸ ᱠᱟᱱ ᱛᱟᱭᱟ᱾ ᱟᱫᱚ ᱵᱚᱭᱦᱟ, ᱛᱷᱚᱲᱟ ᱫᱤᱱ ᱵᱟᱫ ᱩᱱᱤ ᱨᱟᱡᱟ ᱫᱚ ᱢᱮᱫ ᱦᱟᱹᱥᱩ ᱧᱟᱢ ᱠᱮᱫᱮᱭᱟ᱾ ᱟᱫᱚ ᱵᱚᱭᱦᱟ, ᱢᱮᱫ ᱦᱟᱹᱥᱩ ᱧᱟᱢ ᱠᱮᱫᱮ ᱠᱷᱟᱡ ᱰᱟᱠᱛᱚᱨ ᱴᱷᱮᱡ ᱨᱟᱱ ᱦᱚᱪᱚᱜ ᱮ ᱪᱟᱞᱟᱣ ᱮᱱᱟ᱾ ᱟᱫᱚ ᱵᱚᱭᱦᱟ, ᱰᱟᱠᱛᱚᱨ ᱮ ᱨᱟᱱ ᱠᱮᱫᱮᱭᱟ ᱟᱨ ᱨᱟᱱ ᱠᱟᱛᱮ ᱮ ᱢᱮᱛᱟᱭ ᱠᱟᱱᱟ, "ᱨᱟᱡᱟ, ᱟᱢ ᱫᱚ ᱛᱷᱚᱲᱟ ᱫᱤᱱ ᱫᱚ ᱦᱟᱹᱨᱭᱟᱹᱲᱟᱜ ᱡᱤᱱᱤᱥ ᱜᱮ ᱧᱮᱞ ᱦᱩᱭᱩᱜ ᱛᱟᱢᱟ᱾ ᱡᱩᱫᱤ ᱦᱟᱹᱨᱭᱟᱹᱲᱟᱜ ᱡᱤᱱᱤᱥ ᱠᱷᱚᱡ ᱮᱴᱟᱜ ᱡᱤᱱᱤᱥ ᱮᱢ ᱧᱮᱞᱟ, ᱛᱚᱵᱮ ᱠᱷᱟᱱ ᱢᱮᱫ ᱦᱟᱹᱥᱩ ᱟᱨ ᱜᱮ ᱰᱷᱮᱨᱚᱜ ᱛᱟᱢᱟ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱨᱟᱡᱟ ᱫᱚ ᱚᱲᱟᱜ ᱛᱮᱭ ᱦᱮᱡ ᱮᱱᱟ᱾ ᱟᱨ ᱚᱲᱟᱜ ᱛᱮ ᱦᱮᱡ ᱠᱟᱛᱮ ᱟᱡ ᱨᱮᱱ ᱢᱚᱱᱛᱨᱤᱭ ᱢᱮᱛᱟ ᱠᱚ ᱠᱟᱱᱟ, "ᱟᱵᱚᱣᱟᱜ ᱮᱨᱤᱭᱟ ᱛᱤᱱ ᱢᱟᱨᱟᱝ ᱛᱮ ᱯᱟᱲᱟᱜ ᱠᱟᱱᱟ, ᱩᱱ ᱢᱟᱨᱟᱝ ᱛᱮᱫᱚ ᱜᱚᱴᱟ ᱜᱮ ᱦᱟᱹᱨᱭᱟᱹᱲ ᱨᱚᱝ ᱛᱮ ᱨᱚᱝ ᱪᱟᱵᱟᱭ ᱛᱟᱵᱚᱱ ᱯᱮ, ᱢᱟᱱᱮ ᱢᱤᱫᱴᱷᱮᱡ ᱦᱚᱸ ᱵᱟᱹᱠᱤ ᱫᱚ ᱟᱞᱚᱯᱮ ᱵᱟᱹᱜᱤᱭᱟᱜᱼᱟ, ᱟᱨ ᱵᱟᱝᱠᱷᱟᱱ ᱢᱮᱫ ᱦᱟᱹᱥᱩ ᱟᱨ ᱜᱮ ᱰᱷᱮᱨᱚᱜ ᱛᱤᱧᱟᱹ, ᱪᱮᱫᱟᱜ ᱥᱮ ᱛᱮ ᱱᱚᱝᱠᱟ ᱜᱮ ᱰᱟᱠᱛᱚᱨᱮ ᱞᱟᱹᱭ ᱜᱚᱫ ᱟᱠᱟᱫᱤᱧᱟ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ ᱩᱱᱠᱩ ᱢᱚᱱᱛᱨᱤ ᱫᱚ ᱟᱠᱚᱣᱟᱜ ᱮᱨᱤᱭᱟ ᱛᱤᱱ ᱢᱟᱨᱟᱝ ᱛᱮ ᱯᱟᱲᱟᱜ ᱠᱟᱱ ᱛᱟᱦᱮᱱᱟ, ᱩᱱ ᱢᱟᱨᱟᱝ ᱛᱮᱫᱚ ᱦᱟᱹᱨᱭᱟᱹᱲ ᱨᱚᱝ ᱛᱮ ᱜᱚᱴᱟ ᱠᱚ ᱦᱟᱹᱨᱭᱟᱹᱲ ᱪᱟᱵᱟ ᱠᱮᱫᱟ᱾ ᱢᱮᱱᱠᱷᱟᱱ ᱵᱚᱭᱦᱟ, ᱮᱱ ᱨᱮᱦᱚᱸ ᱨᱟᱡᱟᱣᱟᱜ ᱢᱮᱫ ᱦᱟᱹᱥᱩ ᱫᱚ ᱵᱟᱝ ᱠᱚᱢᱚᱜ ᱠᱟᱱ ᱛᱟᱭ ᱛᱟᱦᱮᱱᱟ, ᱪᱮᱫᱟᱜ ᱥᱮ ᱛᱮ ᱟᱠᱚᱣᱟᱜ ᱮᱨᱤᱭᱟ ᱛᱤᱱ ᱢᱟᱨᱟᱝ ᱛᱮ ᱯᱟᱲᱟᱜ ᱠᱟᱱ ᱛᱟᱦᱮᱱ, ᱩᱱ ᱢᱟᱨᱟᱝ ᱛᱮᱢᱟ ᱜᱚᱴᱟ ᱜᱮ ᱦᱟᱹᱨᱭᱟᱹᱲ ᱜᱮ ᱧᱮᱞ ᱦᱚᱪᱚ ᱠᱮᱫ᱾ ᱢᱮᱱᱠᱷᱟᱱ ᱵᱚᱭᱦᱟ, ᱟᱨᱦᱚᱸ ᱱᱚᱝᱠᱟᱱ ᱱᱚᱝᱠᱟᱱ ᱡᱤᱱᱤᱥ ᱛᱟᱦᱮᱸ ᱠᱟᱱᱟ ᱡᱟᱦᱟᱸ ᱫᱚ ᱦᱟᱹᱨᱭᱟᱹᱲ ᱵᱟᱭ ᱧᱮᱞ ᱦᱚᱪᱚ ᱫᱟᱲᱮᱭᱟᱜ ᱠᱟᱱ ᱛᱟᱦᱮᱱᱟ, ᱡᱮᱭᱥᱮ ᱫᱟᱠᱟ ᱦᱩᱭᱱᱟ, ᱨᱩᱴᱤ ᱦᱩᱭᱱᱟ, ᱥᱮᱨᱢᱟ ᱦᱩᱭᱱᱟ᱾ ᱟᱫᱚ ᱵᱚᱭᱦᱟ, ᱨᱟᱡᱟᱣᱟᱜ ᱢᱮᱫ ᱦᱟᱹᱥᱩ ᱫᱚ ᱠᱚᱢ ᱜᱮ ᱵᱟᱝ ᱠᱚᱢᱚᱜ ᱠᱟᱱ ᱛᱟᱭ ᱛᱟᱦᱮᱱᱟ᱾ ᱛᱚᱵᱮ ᱵᱚᱭᱦᱟ, ᱛᱷᱚᱲᱟ ᱫᱤᱱ ᱵᱟᱫ ᱢᱤᱫᱴᱮᱡ ᱠᱚᱲᱟ ᱚᱱᱟ ᱟᱛᱳ ᱛᱮᱜᱮᱭ ᱛᱟᱵᱚᱜ ᱠᱟᱱ ᱛᱟᱦᱮᱱᱟ᱾ ᱟᱫᱚᱭ ᱧᱮᱞ ᱮᱫᱟ ᱜᱚᱴᱟ ᱜᱮ ᱦᱟᱹᱨᱭᱟᱹᱲ ᱜᱮ ᱧᱮᱞᱚᱜ ᱠᱟᱱᱟ᱾ ᱟᱫᱚ ᱵᱚᱭᱦᱟ, ᱩᱱᱤ ᱠᱚᱲᱟ ᱫᱚ ᱜᱚᱴᱟ ᱜᱮ ᱦᱟᱹᱨᱭᱟᱹᱲᱮ ᱧᱮᱞ ᱠᱮᱫ ᱠᱷᱟᱡ ᱚᱱᱟ ᱟᱛᱳ ᱨᱮᱱ ᱦᱚᱲᱮ ᱢᱮᱛᱟ ᱠᱚ ᱠᱟᱱᱟ, "ᱵᱚᱭᱦᱟ, ᱪᱮᱫ ᱠᱟᱛᱷᱟ ᱠᱟᱱᱟ? ᱟᱯᱮ ᱟᱛᱳ ᱜᱚᱴᱟ ᱜᱮ ᱦᱟᱹᱨᱭᱟᱹᱲᱤᱧ ᱧᱮᱞᱮᱫ ᱠᱟᱱ, ᱪᱮᱫᱟᱜ ᱯᱮ ᱱᱚᱝᱠᱟ ᱟᱠᱟᱜᱼᱟ?" ᱟᱫᱚ ᱵᱚᱭᱦᱟ, ᱩᱱ ᱥᱚᱢᱚᱭ ᱩᱱᱠᱩ ᱦᱚᱲ ᱠᱚ ᱞᱟᱹᱭᱟᱭ ᱠᱟᱱᱟ ᱩᱱᱤ ᱠᱚᱲᱟ, "ᱟᱞᱮ ᱟᱛᱳ ᱨᱮ ᱢᱤᱫᱴᱮᱡ ᱟᱹᱰᱤ ᱢᱟᱨᱟᱝ ᱨᱟᱡᱟ ᱢᱮᱱᱟᱭᱟ, ᱩᱱᱤ ᱢᱮᱫ ᱦᱟᱹᱥᱩᱭᱮᱫᱮ ᱠᱟᱱᱟ᱾ ᱟᱫᱚ ᱵᱟᱝᱢᱟ ᱩᱱᱤ ᱰᱟᱠᱛᱚᱨ ᱴᱷᱮᱱ ᱪᱟᱞᱟᱣ ᱞᱮᱱᱟ, ᱟᱫᱚ ᱠᱚ ᱢᱮᱛᱟᱭ ᱠᱟᱱᱟ, "ᱟᱢ ᱫᱚ ᱛᱷᱚᱲᱟ ᱫᱤᱱ ᱫᱚ ᱦᱟᱹᱨᱭᱟᱹᱲᱟᱜ ᱡᱤᱱᱤᱥ ᱜᱮ ᱧᱮᱞ ᱦᱩᱭᱩᱜ ᱛᱟᱢᱟ᱾ ᱡᱩᱫᱤ ᱦᱟᱹᱨᱭᱟᱹᱲᱟᱜ ᱡᱤᱱᱤᱥ ᱠᱷᱚᱡ ᱮᱴᱟᱜ ᱡᱤᱱᱤᱥᱮᱢ ᱧᱮᱞᱟ, ᱛᱚᱵᱮ ᱠᱷᱟᱱ ᱢᱮᱫ ᱦᱟᱹᱥᱩ ᱫᱚ ᱟᱨᱜᱮ ᱰᱷᱮᱨᱚᱜ ᱛᱟᱢᱟ᱾" ᱚᱱᱟᱛᱮ ᱜᱚᱴᱟ ᱞᱮ ᱦᱟᱹᱨᱭᱟᱹᱲ ᱦᱚᱪᱚ ᱠᱟᱜᱼᱟ᱾ ᱟᱫᱚ ᱵᱚᱭᱦᱟ, ᱱᱚᱝᱠᱟ ᱠᱚ ᱞᱟᱹᱭ ᱟᱫᱮ ᱠᱷᱟᱡ ᱩᱱᱤ ᱠᱚᱲᱟ ᱫᱚ ᱨᱟᱡᱟ ᱴᱷᱮᱡ ᱮ ᱪᱟᱞᱟᱣ ᱮᱱᱟ ᱟᱨᱮ ᱢᱮᱛᱟᱭ ᱠᱟᱱᱟ, "ᱨᱟᱡᱟ, ᱟᱢᱟᱜ ᱢᱮᱫ ᱦᱟᱹᱥᱩ ᱫᱚ ᱛᱤᱥ ᱦᱚᱸ ᱵᱟᱝ ᱠᱚᱢᱚᱜ ᱛᱟᱢᱟ, ᱪᱮᱫᱟᱜ ᱥᱮ ᱛᱮ ᱟᱢᱟᱜ ᱯᱨᱚᱵᱞᱮᱢ ᱫᱚ ᱟᱹᱰᱤ ᱠᱟᱹᱴᱤᱡ ᱜᱮᱛᱟᱢᱟ ᱟᱨ ᱚᱱᱟ ᱨᱮᱭᱟᱜ ᱥᱚᱞᱩᱥᱚᱱ ᱦᱚᱸ ᱟᱹᱰᱤ ᱟᱞᱜᱟ ᱜᱮᱭᱟ, ᱢᱮᱱᱠᱷᱟᱱ ᱩᱱᱟᱹᱜ ᱫᱷᱟᱹᱵᱤᱡ ᱵᱟᱢ ᱦᱩᱫᱤᱥ ᱛᱤᱭᱳᱜ ᱫᱟᱲᱮᱭᱟᱜ ᱠᱟᱱᱟ᱾ ᱟᱢ ᱵᱤᱱᱟᱹ ᱯᱷᱟᱞᱛᱩ ᱨᱮᱭᱟᱜ ᱱᱩᱱᱟᱹᱜ ᱮᱢ ᱠᱷᱚᱨᱪᱟ ᱜᱤᱰᱤ ᱠᱟᱫᱟ ᱟᱨ ᱢᱮᱫ ᱦᱟᱹᱥᱩ ᱦᱚᱸ ᱵᱟᱝ ᱠᱚᱢ ᱞᱮᱱ ᱛᱟᱢᱟ᱾" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱ ᱥᱚᱢᱚᱭ ᱨᱟᱡᱟᱭ ᱢᱮᱱᱫᱟ, "ᱛᱚᱵᱮ ᱞᱟᱹᱭᱟᱹᱧ ᱢᱮ, ᱪᱮᱫ ᱤᱧ ᱪᱤᱠᱟ ᱞᱮᱠᱷᱟᱡ ᱤᱧᱟᱹᱜ ᱢᱮᱫ ᱦᱟᱹᱥᱩ ᱪᱟᱵᱟᱜ ᱛᱤᱧᱟᱹ?" ᱟᱫᱚ ᱵᱚᱭᱦᱟ, ᱩᱱ ᱥᱚᱢᱚᱭ ᱩᱱᱤ ᱠᱚᱲᱟ ᱨᱟᱡᱟᱭ ᱞᱟᱹᱭᱟᱭ ᱠᱟᱱᱟ, "ᱟᱢ ᱫᱚ ᱢᱤᱫᱴᱮᱡ ᱦᱟᱹᱨᱭᱟᱹᱲ ᱨᱚᱝ ᱨᱮᱭᱟᱜ ᱪᱚᱥᱢᱟ ᱦᱟᱛᱟᱣ ᱟᱹᱜᱩ ᱡᱚᱝᱟᱜ ᱢᱮ ᱟᱨ ᱚᱱᱟ ᱦᱚᱨᱚᱜᱽ ᱢᱮ᱾ ᱚᱱᱟᱢ ᱦᱚᱨᱚᱜ ᱞᱮᱠᱷᱟᱡ ᱥᱟᱱᱟᱢᱟᱜ ᱦᱟᱹᱨᱭᱟᱹᱲ ᱜᱮᱢ ᱧᱮᱞᱟ, ᱫᱟᱠᱟ ᱦᱚᱸ ᱦᱟᱹᱨᱭᱟᱹᱲ ᱜᱮᱢ ᱧᱮᱞᱟ, ᱨᱩᱴᱤ ᱦᱚᱸ ᱦᱟᱹᱨᱭᱟᱹᱲ ᱜᱮᱢ ᱧᱮᱞᱟ, ᱟᱨ ᱥᱮᱨᱢᱟ ᱦᱚᱸ ᱦᱟᱹᱨᱭᱟᱹᱲ ᱜᱮᱢ ᱧᱮᱞᱟ, ᱢᱟᱱᱮ ᱜᱚᱴᱟ ᱫᱩᱱᱤᱭᱟᱹ ᱦᱟᱹᱨᱭᱟᱹᱲ ᱜᱮᱢ ᱧᱮᱞᱟ ᱟᱨ ᱟᱢᱟᱜ ᱢᱮᱫ ᱦᱟᱹᱥᱩ ᱦᱚᱸ ᱪᱟᱵᱟ ᱩᱛᱟᱹᱨᱚᱜ ᱛᱟᱢᱟ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱨᱟᱡᱟ ᱟᱹᱰᱤ ᱟᱸᱴᱮ ᱠᱩᱥᱤᱭᱮᱱᱟ ᱟᱨ ᱠᱩᱥᱤᱛᱮ ᱩᱱᱤ ᱠᱚᱲᱟ ᱟᱭᱢᱟ ᱤᱱᱟᱢᱮ ᱮᱢᱟᱣᱟᱫᱮᱭᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱠᱟᱫᱚ ᱟᱵᱚ ᱱᱚᱝᱠᱟᱱ ᱯᱨᱚᱵᱞᱮᱢ ᱨᱮᱵᱚᱱ ᱯᱷᱟᱸᱥᱟᱜ ᱠᱟᱱᱟ ᱟᱨ ᱚᱱᱟ ᱠᱷᱚᱡ ᱩᱰᱩᱠᱚᱜ ᱞᱟᱹᱜᱤᱫ ᱦᱚᱨ ᱜᱮ ᱵᱟᱵᱚᱱ ᱧᱮᱞ ᱧᱟᱢ ᱫᱟᱲᱮᱭᱟᱜ ᱠᱟᱱᱟ᱾ ᱢᱟᱱᱮ ᱪᱮᱫ ᱤᱧ ᱪᱤᱠᱟ ᱞᱮᱠᱷᱟᱡ ᱥᱮ ᱚᱠᱟ ᱞᱮᱠᱟᱧ ᱪᱤᱠᱟ ᱞᱮᱠᱷᱟᱡ ᱱᱚᱣᱟ ᱠᱷᱚᱡ ᱵᱟᱨᱦᱮ ᱥᱮᱫ ᱤᱧ ᱩᱰᱩᱠᱚᱜᱼᱟ, ᱡᱚᱵᱠᱤ ᱚᱱᱟ ᱨᱮᱭᱟᱜ ᱥᱚᱞᱩᱥᱚᱱ ᱦᱚᱸ ᱟᱵᱚ ᱴᱷᱮᱡ ᱜᱮ ᱛᱟᱦᱮᱱ ᱠᱟᱱᱟ, ᱢᱮᱱᱠᱷᱟᱱ ᱩᱱᱟᱹᱜ ᱫᱷᱟᱹᱵᱤᱡ ᱵᱟᱵᱚᱱ ᱦᱩᱫᱤᱥ ᱛᱤᱭᱳᱜ ᱫᱟᱲᱮᱭᱟᱜ ᱠᱟᱱᱟ, ᱢᱟᱱᱮ ᱪᱮᱫ ᱤᱧ ᱪᱤᱠᱟ ᱞᱮᱠᱷᱟᱡ ᱱᱚᱣᱟ ᱠᱷᱚᱡ ᱵᱟᱨᱦᱮ ᱥᱮᱫ ᱤᱧ ᱩᱰᱩᱠᱚᱜᱼᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱡᱩᱫᱤ ᱡᱟᱦᱟᱸ ᱛᱤᱨᱮ ᱯᱨᱚᱵᱞᱮᱢ ᱨᱮᱢ ᱯᱷᱟᱸᱥᱟᱣ ᱞᱮᱱᱠᱷᱟᱱ ᱵᱚᱭᱦᱟ, ᱫᱩᱲᱩᱵ ᱴᱷᱤᱠᱚᱜ ᱢᱮ ᱟᱨ ᱢᱚᱡᱽ ᱛᱮ ᱦᱩᱫᱤᱥ ᱴᱷᱤᱠ ᱢᱮ ᱥᱮ ᱢᱚᱡᱽ ᱛᱮ ᱜᱩᱱᱟᱹᱱ ᱴᱷᱤᱠᱚᱜ ᱢᱮ ᱡᱮ ᱪᱮᱫ ᱤᱧ ᱪᱤᱠᱟ ᱞᱮᱠᱷᱟᱡ ᱥᱮ ᱚᱠᱟ ᱞᱮᱠᱟᱧ ᱪᱤᱠᱟ ᱞᱮᱠᱷᱟᱡ ᱱᱚᱣᱟ ᱯᱨᱚᱵᱞᱮᱢ ᱠᱷᱚᱡ ᱵᱟᱨᱦᱮ ᱥᱮᱫ ᱤᱧ ᱩᱰᱩᱠᱚᱜᱼᱟ᱾ ᱵᱚᱭᱦᱟ, ᱡᱩᱫᱤ ᱢᱚᱡᱽ ᱛᱮᱢ ᱜᱩᱱᱟᱹᱱ ᱴᱷᱤᱠ ᱞᱮᱱᱠᱷᱟᱱ ᱵᱟᱝ, ᱟᱢ ᱛᱮᱜᱮ ᱦᱚᱨᱮᱢ ᱧᱮᱞ ᱧᱟᱢᱟ᱾ ᱵᱚᱭᱦᱟ, ᱢᱮᱱ ᱠᱟᱜ ᱠᱚ ᱱᱚᱣᱟ ᱫᱩᱱᱤᱭᱟᱹ ᱨᱮ ᱚᱱᱠᱟᱱ ᱨᱩᱣᱟᱹ ᱟᱨ ᱦᱟᱹᱥᱩ ᱵᱟᱹᱱᱩᱜᱼᱟ ᱡᱟᱦᱟᱸ ᱨᱮᱭᱟᱜ ᱨᱟᱱ ᱵᱟᱹᱱᱩᱜᱼᱟ, ᱟᱨ ᱱᱚᱣᱟ ᱫᱩᱱᱤᱭᱟᱹ ᱨᱮ ᱚᱱᱠᱟᱱ ᱥᱚᱢᱚᱥᱭᱟ ᱵᱟᱹᱱᱩᱜᱼᱟ ᱡᱟᱦᱟᱸ ᱨᱮᱭᱟᱜ ᱥᱚᱢᱟᱫᱷᱟᱱ ᱵᱟᱹᱱᱩᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾